ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱜᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱲᱟᱭ ᱫᱟᱲᱮᱭᱟᱜᱼᱟ, ᱦᱤᱡᱩᱜ ᱠᱟᱱ 24 ᱟᱨ 25 ᱛᱟᱹᱨᱤᱠᱷ, ᱢᱮᱱᱫᱚ ᱦᱟᱸᱜ ᱢᱤᱫᱴᱟᱝ ᱢᱟᱨᱟᱝ ᱯᱷᱩᱴᱵᱚᱞ ᱴᱩᱨᱱᱟᱢᱮᱱᱴ ᱢᱮᱱᱟᱜᱼᱟ, ᱢᱮᱱᱫᱚ ᱯᱩᱨᱟᱹᱯᱩᱨᱤ 4,90,000 ᱴᱟᱠᱟ ᱨᱮᱱᱟᱜ ᱯᱷᱩᱴᱵᱚᱞ ᱴᱩᱨᱱᱟᱢᱮᱱᱴ ᱢᱮᱱᱟᱜᱼᱟ, ᱦᱮᱸ ᱥᱮ᱾ ᱛᱚ ᱚᱱᱟ ᱫᱚ ᱴᱷᱟᱶ ᱫᱚ ᱦᱩᱭᱩᱜ ᱠᱟᱱᱟ ᱮᱴᱯᱟᱥ ᱯᱤᱛᱟᱡᱩᱲᱤ, ᱯᱩᱞᱤᱥ ᱥᱴᱮᱥᱚᱱ ᱥᱭᱟᱢ ᱥᱩᱱᱫᱚᱨᱯᱩᱨ, ᱰᱤᱥᱴᱨᱤᱠᱴ ᱥᱤᱝᱵᱷᱩᱢ, ᱥᱴᱮᱴ ᱡᱷᱟᱲᱠᱷᱚᱸᱰ, ᱦᱮᱸ ᱥᱮ᱾ ᱛᱚ ᱚᱱᱟ ᱫᱚ ᱯᱤᱛᱟᱡᱩᱲᱤ ᱨᱮ ᱢᱮᱱᱟᱜᱼᱟ, 4,90,000 ᱴᱟᱠᱟ ᱨᱮᱱᱟᱜ ᱯᱷᱩᱴᱵᱚᱞ ᱴᱩᱨᱱᱟᱢᱮᱱᱴ᱾ ᱛᱚ ᱡᱟᱦᱟᱸ ᱛᱤᱱᱟᱹᱜ ᱜᱮ ᱫᱚᱨᱥᱚᱠ ᱠᱚ ᱢᱮᱱᱟᱜ ᱯᱮ ᱛᱟᱵᱚᱱᱟ, ᱯᱷᱩᱴᱵᱚᱞ ᱞᱟᱵᱷᱟᱨ ᱠᱚ ᱢᱮᱱᱟᱜ ᱯᱮ ᱛᱟᱵᱚᱱᱟ, ᱛᱚ ᱱᱤᱦᱟᱹᱛᱤ ᱟᱯᱮ ᱯᱮ ᱥᱮᱴᱮᱨᱚᱜ ᱛᱟᱵᱚᱱᱟ ᱯᱷᱩᱴᱵᱚᱞ ᱠᱷᱮᱞ ᱧᱮᱞ᱾ ᱪᱮᱫᱟᱜ ᱥᱮ ᱱᱚᱰᱮ ᱦᱚᱸ ᱟᱹᱰᱤ ᱢᱟᱨᱟᱝ ᱢᱟᱨᱟᱝ ᱴᱤᱢ ᱠᱚ ᱦᱤᱡᱩᱜ ᱠᱟᱱᱟ, ᱡᱟᱦᱟᱸ ᱫᱚ ᱫᱩᱫᱷᱤᱭᱟᱥᱚᱞ ᱨᱮᱵᱚᱱ ᱧᱮᱞ ᱟᱠᱟᱫ ᱠᱚᱣᱟ, ᱟᱨ ᱵᱟᱝ ᱪᱟᱞᱟᱣᱮᱱ ᱱᱚᱜᱼᱚᱭ ᱥᱩᱨ ᱫᱤᱱ ᱨᱮᱜᱮ ᱨᱟᱹᱣᱛᱟᱲᱟ ᱨᱮ, ᱛᱚ ᱡᱟᱦᱟᱸ ᱠᱚ ᱮᱱᱮᱡ ᱞᱮᱜᱼᱟ ᱠᱚ, ᱩᱱᱠᱩ ᱯᱞᱮᱭᱟᱨ ᱥᱮ ᱴᱤᱢ ᱵᱚᱱ ᱧᱮᱞ ᱫᱟᱲᱮᱭᱟᱠᱚᱣᱟ᱾ ᱛᱚ ᱯᱷᱟᱭᱱᱟᱞᱤ ᱯᱤᱠᱪᱟᱨ ᱦᱚᱸ ᱦᱮᱡ ᱩᱛᱟᱹᱨ ᱟᱠᱟᱱᱟ᱾ ᱛᱚ ᱫᱮᱞᱟᱝ ᱯᱤᱠᱪᱟᱨ ᱵᱚᱱ ᱪᱟᱞᱟᱣ ᱞᱮᱱ ᱜᱮᱵᱚᱱ ᱧᱮᱞ ᱞᱮᱜᱮ᱾ ᱟᱨ ᱜᱨᱩᱯ ᱮ ᱫᱚ ᱦᱟᱸᱜ 24/10/2024, ᱟᱫᱚ ᱜᱨᱩᱯ ᱮ ᱨᱮᱱᱟᱜ ᱠᱷᱮᱞ ᱢᱮᱱᱟᱜᱼᱟ, ᱟᱨ 25/10/2024 ᱢᱮᱱᱫᱚ ᱜᱨᱩᱯ ᱵᱤ ᱨᱮᱱᱟᱜ ᱠᱷᱮᱞ ᱢᱮᱱᱟᱜᱼᱟ᱾ ᱛᱚ ᱫᱮᱞᱟᱝ ᱯᱤᱠᱪᱟᱨ ᱥᱮᱱ ᱵᱚᱱ ᱧᱮᱞ ᱞᱮᱜᱮ᱾ 24/10/2024 ᱢᱮᱱᱫᱚ ᱜᱩᱨᱩᱵᱟᱨ, ᱛᱚ ᱜᱨᱩᱯ ᱮ ᱨᱮᱱᱟᱜ ᱠᱷᱮᱞ ᱦᱩᱭᱩᱜᱼᱟ᱾ ᱟᱨ ᱯᱨᱚᱛᱷᱚᱢ ᱠᱷᱮᱞ ᱫᱚᱵᱚᱱ ᱧᱮᱞ ᱫᱟᱲᱮᱭᱟᱜᱼᱟ Prince FC versus Black Label FC᱾ ᱤᱱᱟᱹ ᱯᱚᱨᱮ ᱫᱚᱥᱟᱨ ᱠᱷᱮᱞ, 2 ᱱᱚᱢᱵᱚᱨ ᱠᱷᱮᱞ, ᱠᱤᱝᱯᱷᱤᱥᱟᱨ FC ᱯᱚᱴᱠᱟ ᱵᱷᱟᱨᱥᱮᱥ ᱥᱟᱹᱜᱩᱱ ᱵᱨᱟᱫᱟᱨ ᱵᱷᱟᱴᱤᱱ᱾ ᱤᱱᱟᱹ ᱯᱚᱨᱮ 3 ᱱᱚᱢᱵᱚᱨ ᱠᱷᱮᱞ, ᱟᱡᱟᱫ ᱯᱩᱨᱤᱱᱫᱮ ᱵᱷᱟᱨᱥᱮᱥ ᱱᱚᱵᱤᱱ ᱢᱮᱢᱳᱨᱤᱭᱟᱞ᱾ ᱤᱱᱟᱹ ᱯᱚᱨᱮ 4 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ DC Chandel versus Vector X FC᱾ ᱤᱱᱟᱹ ᱯᱚᱨᱮ 5 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱪᱷᱳᱴᱩ ᱰᱟᱭᱱᱟᱢᱟᱭᱤᱴ ᱵᱷᱟᱨᱥᱮᱥ ᱵᱞᱮᱠ ᱥᱩᱭᱮᱴᱟᱨ ᱥᱟᱶ᱾ ᱤᱱᱟᱹ ᱯᱚᱨᱮ 6 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱰᱷᱤᱨ ᱯᱟᱨᱠ ᱳᱭᱮᱥᱴ ᱵᱮᱝᱜᱚᱞ ᱵᱷᱟᱨᱥᱮᱥ ᱵᱩᱢ ᱵᱩᱢ FC᱾ ᱤᱱᱟᱹ ᱯᱚᱨᱮ 25/10/2024, ᱢᱮᱱᱫᱚ ᱥᱩᱠᱨᱚᱵᱟᱨ, ᱥᱩᱠᱨᱚᱵᱟᱨ ᱦᱤᱞᱳᱜ ᱜᱨᱩᱯ ᱵᱤ ᱨᱮᱱᱟᱜ ᱠᱷᱮᱞ ᱦᱩᱭᱩᱜᱼᱟ᱾ ᱛᱚ ᱯᱨᱚᱛᱷᱚᱢ ᱠᱷᱮᱞ ᱫᱚᱵᱚᱱ ᱧᱮᱞ ᱫᱟᱲᱮᱭᱟᱜᱼᱟ ᱵᱞᱮᱠ ᱢᱟᱢᱵᱟ FC versus ᱢᱟᱱᱣᱤ FC᱾ ᱤᱱᱟᱹ ᱯᱚᱨᱮ 2 ᱱᱚᱢᱵᱚᱨ ᱠᱷᱮᱞ, 2 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱯᱨᱚᱵᱤᱱ FC ᱯᱚᱴᱠᱟ ᱵᱷᱟᱨᱥᱮᱥ ᱨᱚᱭᱟᱞ ᱜᱨᱤᱱ FC᱾ ᱤᱱᱟᱹ ᱯᱚᱨᱮ 3 ᱱᱚᱢᱵᱚᱨ ᱠᱷᱮᱞ, 3 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱯᱚᱧᱪᱤᱛ ᱯᱟᱡᱷᱟᱲ FC versus PRMMC ᱯᱩᱠᱷᱩᱨᱤᱭᱟ᱾ ᱤᱱᱟᱹ ᱯᱚᱨᱮ 4 ᱱᱚᱢᱵᱚᱨ ᱠᱷᱮᱞ ᱱᱟᱜᱽᱫᱟᱦᱟ FC versus real ᱡᱮᱠ ᱫᱩᱫᱷᱤᱭᱟᱥᱟᱞ᱾ ᱤᱱᱟᱹ ᱯᱚᱨᱮ 5 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱵᱞᱮᱱᱰᱟᱨ ᱵᱨᱟᱭᱤᱴ ᱵᱷᱟᱨᱥᱮᱥ ᱥᱤᱵ ᱥᱚᱠᱛᱤ FC᱾ 6 ᱱᱚᱢᱵᱚᱨ ᱠᱷᱮᱞ ᱫᱚᱵᱚᱱ ᱧᱮᱞ ᱫᱟᱲᱮᱭᱟᱜᱼᱟ ᱢᱟᱥᱞᱤᱢ ᱮᱱᱰ ᱢᱟᱥᱞᱤᱢ ᱳᱰᱤ, ᱢᱟᱱᱮ ᱳᱰᱤᱥᱟ ᱵᱷᱟᱨᱥᱮᱥ ABC Jagannathpur. ᱛᱚ ᱱᱚᱜᱼᱚ ᱱᱚᱝᱠᱟ ᱛᱟᱦᱮᱸ ᱠᱟᱱᱟ ᱜᱨᱩᱯ A R group B ᱨᱮᱱᱟᱜ ᱠᱷᱮᱞ ᱫᱚ᱾ ᱛᱚ ᱡᱟᱦᱟᱸ ᱞᱮᱠᱟ ᱱᱚᱜᱼᱚᱭ ᱯᱤᱠᱪᱟᱨ ᱵᱚᱱ ᱧᱮᱞ ᱠᱮᱜᱼᱟ ᱟᱨ ᱵᱚᱱ ᱵᱟᱰᱟᱭ ᱧᱟᱢ ᱠᱮᱜᱼᱟ, ᱛᱚ ᱴᱷᱤᱠ ᱜᱮᱭᱟ, ᱴᱷᱟᱹᱣᱠᱟᱹ ᱟᱠᱟᱱ ᱫᱤᱱ, ᱴᱷᱟᱹᱣᱠᱟᱹ ᱟᱠᱟᱱ ᱢᱟᱹᱦᱤᱛ, ᱚᱱᱟ ᱡᱟᱭᱜᱟ ᱵᱚᱱ ᱥᱮᱴᱮᱨᱚᱜ ᱢᱟ, ᱦᱮᱸ ᱥᱮ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱡᱟᱹᱥᱛᱤ ᱵᱟᱝ ᱵᱤᱞᱚᱢ ᱦᱩᱭᱩᱜᱼᱟ᱾ ᱛᱚ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾